ᱥᱟᱱᱛᱟᱞᱤ ᱯᱷᱤᱞᱢ ᱤᱱᱰᱟᱥᱴᱨᱤ ᱨᱮ ᱵᱚᱞᱚᱜ ᱞᱟᱹᱜᱤᱫ ᱛᱮᱫᱚ ᱥᱮ ᱥᱟᱱᱛᱟᱞᱤ ᱯᱷᱤᱞᱢ ᱨᱮᱱ ᱥᱮ ᱵᱷᱤᱰᱤᱭᱳ ᱨᱮᱱ ᱦᱤᱨᱳ ᱦᱤᱨᱳᱭᱤᱱ ᱵᱮᱱᱟᱜ ᱞᱟᱹᱜᱤᱫ ᱛᱮᱫᱚ ᱵᱟᱝ ᱫᱚ ᱮᱠᱴᱤᱝ ᱪᱮᱫᱚᱜ ᱨᱮᱱᱟᱜ ᱞᱟᱹᱠᱛᱤ ᱢᱮᱱᱟᱜᱼᱟ, ᱵᱟᱝ ᱫᱚ ᱰᱟᱱᱥ ᱪᱮᱫᱚᱜ ᱨᱮᱱᱟᱜ ᱞᱟᱹᱠᱛᱤ ᱢᱮᱱᱟᱜᱼᱟ, ᱟᱨ ᱵᱟᱝ ᱫᱚ ᱚᱞ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱟᱢ ᱫᱚ 2 ᱫᱤᱱ ᱜᱟᱱ ᱪᱷᱟᱹᱯᱨᱤᱜᱤᱨᱤ ᱫᱮᱠᱷᱟᱣ ᱢᱮ, ᱦᱟᱸᱰᱮ ᱱᱟᱰᱮ ᱟᱹᱣᱲᱤ ᱜᱮ ᱰᱟᱱᱥ ᱵᱟᱲᱟᱭ ᱢᱮ, ᱟᱢ ᱫᱚ ᱦᱤᱨᱳ ᱥᱮ ᱦᱤᱨᱳᱭᱤᱱ ᱠᱚ ᱵᱮᱱᱟᱣ ᱢᱮᱭᱟ ᱥᱮ ᱯᱷᱤᱞᱢ ᱨᱮ ᱪᱟᱱᱥ ᱠᱚ ᱮᱢᱟᱣᱟᱢᱟ᱾ ᱡᱩᱫᱤ ᱠᱩᱲᱤ ᱜᱤᱫᱽᱨᱟᱹ ᱠᱟᱱᱟᱢ ᱛᱚ ᱟᱹᱣᱲᱤ ᱜᱮ ᱦᱟᱸᱜ ᱞᱚᱥᱚᱫ ᱠᱚᱨᱮ, ᱡᱟᱦᱟᱸ ᱡᱟᱛᱨᱟ ᱴᱟᱺᱰᱤ ᱠᱚᱨᱮ ᱥᱮ ᱚᱨᱠᱮᱥᱴᱨᱟ ᱴᱟᱺᱰᱤ ᱠᱚᱨᱮ ᱥᱮ ᱯᱷᱟᱝᱥᱚᱱ ᱴᱟᱺᱰᱤ ᱠᱚᱨᱮ ᱟᱢ ᱞᱚᱥᱚᱫ ᱠᱚᱨᱮ ᱟᱹᱣᱲᱤ ᱜᱮ ᱜᱷᱚᱞᱴᱟᱣ ᱵᱟᱲᱟᱭ ᱢᱮ, ᱟᱹᱣᱲᱤ ᱜᱮ ᱩᱞᱴᱟᱹᱣ ᱵᱟᱲᱟᱭ ᱢᱮ, ᱠᱚᱲᱟ ᱠᱚ ᱥᱟᱶ ᱦᱟᱹᱲᱩᱵ ᱵᱟᱲᱟᱭ ᱢᱮ᱾ ᱟᱢ ᱫᱚ ᱚᱱᱟ ᱛᱮᱜᱮ ᱟᱹᱰᱤᱜᱟᱱ ᱦᱚᱲ ᱠᱚ ᱵᱟᱰᱟᱭ ᱢᱮᱭᱟ ᱟᱨ ᱚᱱᱟ ᱧᱮᱞ ᱠᱟᱛᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱟᱢ ᱠᱚ ᱤᱫᱤ ᱢᱮᱭᱟ ᱟᱨ ᱮᱞᱵᱟᱢ ᱨᱮᱠᱚ ᱠᱟᱹᱢᱤ ᱦᱚᱪᱚ ᱢᱮᱭᱟ ᱥᱮ ᱯᱷᱤᱞᱢ ᱨᱮᱠᱚ ᱠᱟᱹᱢᱤ ᱦᱚᱪᱚ ᱢᱮᱭᱟ᱾ ᱚᱱᱠᱟᱜᱮ ᱠᱚᱲᱟ ᱦᱚᱲ ᱦᱚᱸ ᱟᱹᱣᱲᱤ ᱜᱮ ᱦᱟᱱᱛᱮ ᱱᱟᱛᱮ ᱫᱟᱬᱟᱱ ᱢᱮ, ᱟᱹᱣᱲᱤ ᱜᱮ ᱟᱢ ᱫᱚ ᱡᱟᱦᱟᱱᱟᱜ ᱵᱚᱫᱱᱟᱢᱤ ᱞᱮᱠᱟᱱᱟᱜ ᱠᱟᱹᱢᱤ ᱢᱮ, ᱟᱢ ᱫᱚ ᱚᱱᱟ ᱧᱮᱞ ᱛᱮᱜᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱦᱚᱲ ᱟᱢ ᱠᱚ ᱤᱫᱤ ᱢᱮᱭᱟ ᱟᱨ ᱟᱢ ᱯᱷᱤᱞᱢ ᱨᱮᱠᱚ ᱠᱟᱹᱢᱤ ᱦᱚᱪᱚ ᱢᱮᱭᱟ᱾ ᱛᱚᱵᱮ ᱡᱩᱫᱤ ᱟᱯᱮ ᱯᱮ ᱢᱮᱱᱮᱫ ᱛᱟᱵᱚᱱᱟ ᱡᱮ ᱱᱚᱣᱟ ᱠᱚᱫᱚ ᱟᱞᱛᱩ ᱯᱷᱟᱞᱛᱩ ᱪᱮᱫ ᱤᱧ ᱨᱚᱲᱮᱫᱼᱟ, ᱛᱚᱵᱮ ᱚᱱᱟ ᱞᱟᱹᱜᱤᱫ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ ᱟᱨ ᱱᱚᱣᱟ ᱵᱷᱤᱰᱤᱭᱳ ᱯᱩᱨᱟᱹ ᱯᱮ ᱧᱮᱞ ᱛᱟᱵᱚᱱᱟ, ᱛᱚᱵᱮ ᱜᱮᱯᱮ ᱵᱩᱡᱷᱟᱹᱣ ᱧᱟᱢ ᱫᱟᱲᱮᱭᱟᱜᱼᱟ ᱪᱮᱫ ᱨᱚᱲ ᱥᱟᱱᱟᱭᱮᱫᱤᱧ ᱠᱟᱱᱟ᱾ ᱵᱟᱹᱲᱤᱡ ᱠᱟᱹᱢᱤ ᱞᱟᱹᱜᱤᱫ ᱛᱮ ᱡᱟᱦᱟᱸᱭ ᱦᱚᱲ ᱡᱩᱫᱤᱢ ᱥᱟᱨᱦᱟᱣᱮᱭᱟ, ᱡᱟᱦᱟᱸᱭ ᱦᱚᱲ ᱡᱩᱫᱤ ᱵᱮᱥ ᱵᱮᱥ ᱦᱚᱲ ᱴᱷᱮᱱ ᱠᱷᱚᱱ ᱥᱟᱨᱦᱟᱣᱮ ᱧᱟᱢᱟ, ᱛᱚ ᱩᱱᱤ ᱦᱚᱲ ᱫᱚ ᱛᱤᱥ ᱜᱮ ᱟᱭᱟᱜ ᱵᱟᱹᱲᱤᱡ ᱠᱟᱹᱢᱤ ᱫᱚ ᱵᱟᱭ ᱴᱷᱤᱠᱟᱹ ᱧᱟᱢᱟ᱾ ᱩᱱᱤ ᱦᱚᱲ ᱟᱢᱮᱢ ᱯᱨᱚᱢᱳᱴ ᱠᱮᱫᱮᱭᱟ ᱡᱟᱦᱟᱸᱭ ᱫᱚ ᱵᱟᱹᱲᱤᱡ ᱮ ᱠᱟᱹᱢᱤ ᱞᱮᱜᱼᱟ, ᱟᱨ ᱵᱟᱹᱲᱤᱡ ᱮ ᱠᱟᱹᱢᱤ ᱞᱮᱜᱼᱟ ᱟᱨ ᱩᱱᱤ ᱦᱚᱲᱮᱢ ᱯᱨᱚᱢᱳᱴ ᱠᱮᱫᱮᱭᱟ ᱟᱨ ᱞᱟᱦᱟ ᱥᱮᱫ ᱮᱢ ᱤᱫᱤ ᱠᱮᱫᱮᱭᱟ, ᱛᱚ ᱩᱱᱤ ᱫᱚ ᱱᱚᱣᱟ ᱫᱚ ᱵᱟᱭ ᱵᱩᱡᱷᱟᱹᱣ ᱧᱟᱢᱟ ᱡᱮ ᱚᱠᱟᱴᱟᱜ ᱫᱚ ᱵᱟᱹᱲᱤᱡᱼᱟ ᱟᱨ ᱚᱠᱟᱴᱟᱜ ᱫᱚ ᱢᱚᱡᱟ᱾ ᱟᱨ ᱩᱱᱤ ᱫᱚ ᱵᱟᱹᱲᱤᱡ ᱰᱟᱦᱟᱨ ᱛᱮᱜᱮ ᱛᱟᱲᱟᱢᱟ ᱟᱨ ᱵᱟᱹᱲᱤᱡ ᱰᱟᱦᱟᱨ ᱛᱮᱜᱮ ᱟᱵᱚᱣᱟᱜ ᱥᱚᱢᱟᱡᱽ ᱨᱮᱱ ᱦᱚᱲᱮ ᱟᱹᱭᱩᱨ ᱤᱫᱤ ᱠᱚᱣᱟ᱾ ᱦᱚᱞᱟ ᱢᱟᱦᱫᱮᱨ ᱵᱟᱨᱭᱟ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱞᱮᱱᱟ, ᱵᱟᱨᱭᱟ ᱠᱟᱛᱷᱟ ᱟᱹᱰᱤ ᱡᱟᱹᱥᱛᱤ ᱵᱷᱟᱭᱨᱟᱞ ᱟᱠᱟᱱᱟ᱾ ᱟᱨ ᱚᱱᱟ ᱠᱟᱛᱷᱟ ᱫᱚ ᱢᱤᱫ ᱫᱚ ᱢᱟᱞᱚᱛᱤ ᱢᱩᱨᱢᱩᱣᱟᱜ, ᱡᱟᱦᱟᱸᱭ ᱫᱚ ᱦᱟᱸᱜ ᱯᱷᱨᱤ ᱛᱮ ᱴᱤᱭᱩᱥᱚᱱᱮ ᱯᱟᱲᱦᱟᱣᱮᱫ ᱠᱚᱣᱟ, ᱯᱷᱨᱤ ᱛᱮ ᱜᱤᱫᱽᱨᱟᱹᱭ ᱯᱟᱲᱦᱟᱣᱮᱫ ᱠᱚᱣᱟ, 100 ᱠᱷᱚᱱ ᱵᱟᱹᱲᱛᱤ ᱜᱤᱫᱽᱨᱟᱹ ᱩᱱᱤ ᱯᱷᱨᱤ ᱛᱮᱭ ᱯᱟᱲᱦᱟᱣᱮᱫ ᱠᱚᱣᱟ᱾ ᱟᱨ ᱢᱤᱫᱴᱮᱱ ᱫᱚ ᱩᱱᱤᱭᱟᱜ, ᱡᱟᱦᱟᱸᱭ ᱫᱚ ᱦᱟᱸᱜ ᱢᱮᱞᱟ ᱴᱟᱺᱰᱤ ᱨᱮ, ᱚᱨᱠᱮᱥᱴᱨᱟ ᱴᱟᱺᱰᱤ ᱨᱮ ᱦᱟᱸᱜ ᱜᱤᱛᱤᱡ ᱜᱤᱛᱤᱡ ᱛᱮ ᱮᱱᱮᱡ ᱵᱟᱲᱟᱭ ᱠᱟᱱ ᱛᱟᱦᱮᱸᱫ ᱢᱤᱫᱴᱮᱱ ᱠᱩᱲᱤ ᱜᱤᱫᱽᱨᱟᱹ᱾ ᱵᱟᱱᱟᱨ ᱜᱮ ᱠᱩᱲᱤ ᱜᱤᱫᱽᱨᱟᱹ ᱠᱟᱱᱟ ᱠᱤᱱ, ᱢᱮᱱᱠᱷᱟᱱ ᱜᱤᱛᱤᱡ ᱜᱤᱛᱤᱡ ᱛᱮ ᱮᱱᱮᱡ ᱵᱟᱲᱟᱭ ᱠᱟᱱ ᱛᱟᱦᱮᱸᱫ, ᱪᱷᱟᱹᱯᱨᱤ ᱮᱱᱮᱡ ᱮᱫ ᱛᱟᱦᱮᱱᱟ᱾ ᱦᱟᱹᱱᱤ ᱠᱚᱲᱟ ᱱᱟᱹᱭ ᱠᱚᱲᱟ ᱠᱚ ᱥᱟᱵᱮ ᱠᱟᱱᱟ ᱟᱨ ᱠᱚ ᱚᱨ ᱵᱟᱲᱟᱭᱮᱫᱮ ᱠᱟᱱᱟ, ᱦᱟᱱᱛᱮ ᱱᱟᱛᱮ ᱠᱚ ᱥᱟᱵᱮ ᱠᱟᱱᱟ ᱟᱹᱣᱲᱤ ᱜᱮ᱾ ᱟᱨ ᱩᱱᱤ ᱦᱚᱸ ᱦᱟᱹᱱᱤ ᱠᱚᱲᱟ ᱥᱮᱫ ᱮ ᱥᱚᱜᱮᱜ ᱠᱟᱱᱟ, ᱱᱟᱹᱭ ᱠᱚᱲᱟ ᱥᱮᱫ ᱮ ᱥᱚᱜᱮᱜ ᱠᱟᱱᱟ, ᱦᱟᱱᱛᱮᱭ ᱪᱟᱞᱟᱜ ᱠᱟᱱᱟ, ᱱᱟᱛᱮᱭ ᱪᱟᱞᱟᱜ ᱠᱟᱱᱟ, ᱢᱟᱱᱮ ᱩᱱᱤ ᱫᱚ ᱯᱟᱜᱽᱞᱤ ᱜᱤᱫᱽᱨᱟᱹ ᱞᱮᱠᱟ᱾ ᱟᱨ ᱠᱚᱠᱷᱚᱱᱳ ᱞᱚᱥᱚᱫ ᱨᱮ ᱜᱩᱲᱫᱟᱹᱝ ᱵᱟᱲᱟᱭ ᱠᱟᱱᱟ᱾ ᱢᱟᱱᱮ ᱡᱟᱦᱟᱸ ᱞᱟᱡᱟᱣ ᱯᱟᱲᱟ ᱢᱮᱱᱟᱜᱼᱟ, ᱞᱟᱡᱟᱣ ᱯᱟᱲᱟ ᱨᱮᱱᱟᱜ ᱦᱚᱸ ᱢᱩᱪᱟᱹᱫ ᱛᱮ ᱩᱱᱤ ᱠᱟᱹᱢᱤ ᱠᱮᱜᱼᱟ᱾ ᱢᱮᱱᱠᱷᱟᱱ ᱱᱤᱛ ᱢᱤᱫᱴᱮᱱ ᱟᱹᱰᱤ ᱡᱩᱫᱟᱹ ᱜᱮ ᱧᱮᱞᱚᱜ ᱠᱟᱱᱟ ᱠᱟᱛᱷᱟ, ᱡᱮ ᱟᱵᱚᱣᱟᱜ ᱯᱷᱤᱞᱢ ᱤᱱᱰᱟᱥᱴᱨᱤ ᱨᱮᱱ ᱡᱟᱦᱟᱸᱭ ᱫᱚ ᱯᱨᱚᱰᱭᱩᱥᱟᱨ ᱰᱟᱭᱨᱮᱠᱴᱚᱨ ᱠᱚ ᱠᱟᱱᱟ ᱠᱚ, ᱩᱱᱠᱩ ᱦᱟᱸᱜ ᱢᱟᱞᱟᱛᱤ ᱢᱩᱨᱢᱩ ᱞᱮᱠᱟᱱ ᱢᱤᱫᱴᱮᱱ ᱥᱚᱢᱟᱡᱽ ᱥᱩᱥᱟᱹᱨᱤᱭᱟᱹ ᱟᱨ ᱵᱮᱥ ᱠᱟᱹᱢᱤᱭᱤᱡ ᱵᱟᱝ ᱯᱨᱚᱢᱳᱴ ᱠᱟᱛᱮ ᱩᱱᱠᱩ ᱩᱱᱤ ᱠᱚ ᱯᱨᱚᱢᱳᱴ ᱮᱫᱮ ᱠᱟᱱᱟ, ᱡᱟᱦᱟᱸᱭ ᱫᱚ ᱟᱵᱚᱨᱮᱱ ᱥᱚᱢᱟᱡᱽ ᱨᱮᱱ ᱠᱩᱲᱤ ᱜᱤᱫᱽᱨᱟᱹ ᱡᱟᱦᱟᱸᱭ ᱵᱟᱹᱲᱤᱡ ᱰᱟᱦᱟᱨᱮ ᱩᱫᱩᱜ ᱟᱠᱚ ᱠᱟᱱᱟ᱾ ᱱᱤᱦᱟᱹᱛ ᱜᱮ ᱡᱟᱦᱟᱸᱭ ᱚᱱᱠᱟᱭ ᱮᱱᱮᱡ ᱞᱮᱱᱟ ᱪᱷᱟᱹᱯᱨᱤ ᱮᱱᱮᱡ, ᱟᱨ ᱟᱡ ᱮ ᱞᱟᱹᱭᱚᱜ ᱠᱟᱱᱟ ᱡᱮ ᱤᱧ ᱫᱚ ᱯᱟᱯᱟ ᱠᱤ ᱵᱟᱹᱨᱤ, ᱵᱷᱚᱫᱨᱚ ᱪᱷᱟᱹᱯᱨᱤ ᱠᱟᱹᱱᱟᱹᱧ, ᱩᱱᱤᱣᱟᱜ ᱠᱟᱨᱛᱩᱛ ᱧᱮᱞᱛᱮ ᱱᱤᱦᱟᱹᱛ ᱜᱮ ᱟᱹᱰᱤᱜᱟᱱ ᱡᱟᱦᱟᱸᱭ ᱠᱚ ᱪᱷᱟᱹᱯᱨᱤ ᱠᱚ ᱮᱱᱮᱡ ᱛᱟᱦᱮᱱᱟ, ᱩᱱᱠᱩ ᱦᱚᱸ ᱯᱟᱞᱮ ᱵᱟᱹᱲᱤᱡ ᱠᱚ ᱵᱩᱡᱷᱟᱹᱣ ᱟᱠᱟᱫ ᱜᱮᱭᱟ᱾ ᱡᱟᱦᱟᱸᱭ ᱚᱱᱠᱟ ᱠᱚ ᱮᱱᱮᱡ ᱛᱟᱦᱮᱱᱟ, ᱩᱱᱠᱩ ᱦᱚᱸ ᱵᱟᱹᱲᱤᱡ ᱠᱚ ᱵᱩᱡᱷᱟᱹᱣ ᱟᱠᱟᱫ ᱜᱮᱭᱟ ᱡᱮ ᱩᱱᱟᱹᱜ ᱫᱷᱟᱹᱵᱤᱡ ᱫᱚ ᱵᱟᱝ ᱞᱟᱹᱠᱛᱤ ᱠᱟᱱᱟ᱾ ᱢᱤᱫᱴᱮᱱ ᱠᱩᱲᱤ ᱜᱤᱫᱽᱨᱟᱹ ᱦᱩᱭ ᱠᱟᱛᱮ ᱠᱚᱲᱟ ᱠᱚ ᱥᱟᱶ, ᱟᱹᱣᱲᱤ ᱦᱟᱹᱱᱤ ᱱᱟᱹᱭ ᱠᱚᱲᱟ ᱠᱚ ᱥᱟᱶ ᱡᱟᱜ ᱡᱚᱴᱮᱫ ᱵᱟᱲᱟᱭ, ᱟᱹᱣᱲᱤ ᱜᱮ ᱥᱟᱴᱟᱣ ᱵᱟᱲᱟᱭ, ᱚᱱᱟ ᱥᱟᱶᱛᱮ ᱠᱩᱸᱰᱟᱹᱞ ᱠᱩᱸᱰᱟᱹᱞ ᱛᱮ, ᱜᱩᱲᱫᱟᱹᱝ ᱜᱩᱲᱫᱟᱹᱝ ᱛᱮ ᱮᱱᱮᱡ ᱵᱟᱲᱟᱭ, ᱦᱟᱹᱱᱤ ᱥᱮᱫ ᱫᱟᱹᱲ ᱤᱫᱤ, ᱱᱟᱹᱭ ᱥᱮᱫ ᱫᱟᱹᱲ ᱤᱫᱤ, ᱢᱟᱱᱮ ᱯᱟᱜᱽᱞᱤ ᱞᱮᱠᱟ᱾ ᱚᱱᱠᱟ ᱦᱚᱸ ᱡᱟᱦᱟᱸᱭ ᱠᱚ ᱮᱱᱮᱡ ᱛᱟᱦᱮᱱᱟ, ᱩᱱᱠᱩ ᱦᱚᱸ ᱯᱟᱞᱮ ᱞᱟᱡᱟᱣ ᱯᱟᱲᱟ ᱩᱱᱤ ᱧᱮᱞ ᱛᱮᱠᱚ ᱵᱩᱡᱷᱟᱹᱣ ᱞᱮᱫ ᱜᱮᱭᱟ᱾ ᱢᱮᱱᱠᱷᱟᱱ ᱱᱤᱛᱚᱜ ᱫᱚ ᱩᱱᱠᱩᱣᱟᱜ ᱞᱟᱡᱟᱣ ᱯᱟᱲᱟ ᱥᱟᱱᱟᱢ ᱦᱚᱲᱟᱜ ᱪᱟᱵᱟᱭᱮᱱᱟ, ᱡᱟᱦᱟᱸᱭ ᱫᱚ ᱚᱱᱠᱟ ᱠᱚ ᱦᱩᱫᱤᱥᱮᱫ ᱛᱟᱦᱮᱱᱟ᱾ ᱟᱨ ᱯᱟᱞᱮ ᱩᱱᱠᱩ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱡᱟᱦᱟᱸᱭ ᱦᱟᱸᱜ ᱚᱱᱟ ᱠᱚ ᱧᱮᱞᱛᱮ ᱪᱷᱟᱹᱯᱨᱤ ᱠᱟᱱ ᱜᱮᱭᱟ ᱠᱚ, ᱟᱠᱚ ᱦᱚᱸ ᱪᱷᱟᱹᱯᱨᱤ ᱞᱮᱠᱟ ᱠᱚ ᱠᱟᱹᱢᱤ ᱛᱟᱦᱮᱱᱟ, ᱢᱮᱱᱠᱷᱟᱱ ᱚᱱᱟ ᱧᱮᱞᱛᱮ ᱞᱟᱡᱟᱣ ᱯᱟᱲᱟ ᱠᱚ ᱵᱩᱡᱷᱟᱹᱣᱮᱫ ᱛᱟᱦᱮᱱᱟ᱾ ᱩᱱᱤ ᱯᱨᱚᱛᱤᱢᱟ ᱦᱟᱸᱥᱫᱟ ᱥᱮ ᱚᱠᱚᱭ ᱠᱟᱱᱟᱭ, ᱩᱱᱤ ᱧᱮᱞᱛᱮ ᱡᱮ ᱱᱩᱭ ᱫᱚ ᱱᱚᱝᱠᱟ ᱫᱚ ᱵᱟᱝ ᱠᱟᱹᱢᱤ ᱞᱟᱹᱠᱛᱤ ᱠᱟᱱᱟ, ᱢᱮᱱᱠᱷᱟᱱ ᱩᱱᱠᱩ ᱦᱚᱸ ᱱᱤᱛᱚᱜ ᱩᱥᱠᱩᱨ ᱠᱚ ᱧᱟᱢ ᱟᱠᱟᱫᱼᱟ ᱡᱮ ᱟᱞᱮ ᱦᱚᱸ ᱚᱱᱠᱟ ᱞᱮ ᱠᱟᱹᱢᱤᱭᱟ᱾ ᱪᱮᱫᱟᱜ ᱥᱮ ᱩᱱᱤ ᱯᱨᱚᱛᱤᱢᱟ ᱦᱟᱸᱥᱫᱟ ᱱᱤᱛᱚᱜ ᱯᱩᱨᱟᱹ ᱥᱟᱱᱛᱟᱞᱤ ᱯᱷᱤᱞᱢ ᱤᱱᱰᱟᱥᱴᱨᱤ ᱨᱮ ᱪᱷᱟᱹᱯᱞᱟᱹᱣ ᱟᱠᱟᱱᱟ᱾ ᱪᱮᱫᱟᱜ ᱥᱮ ᱯᱷᱤᱞᱢ ᱤᱱᱰᱟᱥᱴᱨᱤ ᱨᱮᱱ ᱡᱟᱦᱟᱸᱭ ᱯᱨᱚᱰᱭᱩᱥᱟᱨ ᱰᱟᱭᱨᱮᱠᱴᱚᱨ ᱠᱟᱱᱟ ᱠᱚ, ᱩᱱᱤ ᱢᱤᱫᱴᱮᱱ ᱮᱞᱵᱟᱢ ᱞᱟᱹᱜᱤᱫ ᱛᱮᱠᱚ ᱦᱟᱛᱟᱣ ᱟᱠᱟᱫᱮᱭᱟ᱾ ᱟᱨ ᱢᱤᱫ ᱫᱤᱱ ᱨᱮ ᱚᱱᱟ ᱠᱩᱸᱰᱟᱹᱞ ᱠᱩᱸᱰᱟᱹᱞ ᱛᱮ ᱮᱱᱮᱡ ᱠᱟᱛᱮ, ᱞᱚᱥᱚᱫ ᱨᱮ ᱮᱱᱮᱡ ᱠᱟᱛᱮ, ᱠᱚᱲᱟ ᱠᱚᱴᱷᱮᱱ ᱦᱟᱹᱲᱩᱵ ᱧᱟᱯᱟᱢ ᱮᱱᱮᱡ ᱠᱟᱛᱮ, ᱩᱱᱤ ᱢᱤᱫᱴᱮᱱ ᱦᱩᱰᱤᱧ ᱦᱩᱰᱤᱧ ᱪᱷᱟᱹᱯᱨᱤ ᱠᱷᱚᱱᱟᱜ ᱢᱤᱫᱴᱮᱱ ᱥᱴᱟᱨ ᱮ ᱵᱮᱱᱟᱣ ᱟᱠᱟᱱᱟ, ᱡᱟᱦᱟᱸ ᱥᱟᱱᱛᱟᱞᱤ ᱯᱷᱤᱞᱢ ᱤᱱᱰᱟᱥᱴᱨᱤ ᱨᱮᱱ ᱥᱴᱟᱨ ᱮ ᱵᱮᱱᱟᱣ ᱟᱠᱟᱱᱟ᱾ ᱜᱟᱛᱮ ᱠᱚ, ᱢᱤᱫ ᱫᱤᱱ ᱦᱤᱞᱳᱜ ᱫᱚᱥᱨᱚᱛᱷ ᱦᱟᱸᱥᱫᱟ ᱟᱨ ᱞᱟᱠᱷᱟᱱ ᱥᱚᱨᱮᱱ ᱵᱟᱨᱭᱟ ᱮᱠᱴᱟᱨᱟᱜ ᱢᱤᱫᱴᱮᱱ ᱵᱮᱭᱟᱱᱤᱧ ᱧᱮᱞᱮᱫ ᱛᱟᱦᱮᱱᱟ, ᱩᱱᱠᱤᱱᱟᱜ ᱨᱚᱲᱤᱧ ᱧᱮᱞᱮᱫ ᱛᱟᱦᱮᱱᱟ᱾ ᱩᱱᱠᱤᱱ ᱠᱤᱱ ᱢᱮᱱᱮᱫᱼᱟ ᱡᱮ ᱱᱤᱛᱚᱜ ᱫᱚ ᱥᱟᱱᱛᱟᱞᱤ ᱯᱷᱤᱞᱢ ᱤᱱᱰᱟᱥᱴᱨᱤ ᱦᱚᱸ ᱟᱹᱰᱤ ᱜᱮ ᱰᱮᱵᱷᱞᱚᱯ ᱮᱱᱟ, ᱩᱱᱟᱹᱜ ᱵᱟᱝ ᱰᱮᱵᱷᱞᱚᱯ ᱟᱠᱟᱱ ᱨᱮᱦᱚᱸ ᱢᱟᱲᱟᱝ ᱠᱷᱚᱱᱟᱜ ᱫᱚ ᱟᱹᱰᱤ ᱜᱮ ᱞᱟᱦᱟᱣ ᱟᱠᱟᱱᱟ᱾ ᱟᱨ ᱱᱤᱛᱚᱜ ᱡᱩᱫᱤ ᱯᱷᱤᱞᱢ ᱤᱱᱰᱟᱥᱴᱨᱤ ᱨᱮ ᱡᱩᱫᱤ ᱟᱯᱮ ᱯᱮ ᱦᱤᱡᱩᱜᱼᱟ, ᱛᱚᱵᱮ ᱠᱷᱟᱱ ᱴᱨᱮᱱᱤᱝ ᱦᱟᱛᱟᱣ ᱠᱟᱛᱮ ᱦᱤᱡᱩᱜ ᱯᱮ᱾ ᱟᱨ ᱵᱟᱰᱟᱭ ᱠᱟᱛᱮ ᱦᱤᱡᱩᱜ ᱯᱮ ᱡᱮ ᱯᱷᱤᱞᱢ ᱫᱚ ᱪᱮᱫ ᱠᱟᱱᱟ, ᱥᱩᱴᱤᱝ ᱫᱚ ᱪᱮᱫ ᱠᱟᱱᱟ, ᱮᱠᱴᱤᱝ ᱫᱚ ᱪᱮᱫ ᱠᱟᱱᱟ᱾ ᱢᱮᱱᱠᱷᱟᱱ ᱩᱱᱠᱩ ᱰᱟᱭᱨᱮᱠᱴᱚᱨ ᱟᱨ ᱯᱨᱚᱰᱭᱩᱥᱟᱨ ᱫᱚ ᱚᱠᱚᱭ ᱥᱤᱠᱷᱟᱹᱣ ᱠᱚᱣᱟ? ᱥᱮ ᱩᱱᱠᱩᱣᱟᱜ ᱫᱚ ᱪᱮᱫ ᱚᱱᱟ ᱴᱨᱮᱱᱤᱝ ᱥᱮᱱᱴᱟᱨ ᱫᱚ, ᱮᱠᱴᱟᱨ ᱠᱚᱣᱟᱜ ᱴᱨᱮᱱᱤᱝ ᱥᱮᱱᱴᱟᱨ ᱫᱚ ᱚᱱᱟ ᱢᱮᱞᱟ ᱴᱟᱺᱰᱤ ᱠᱟᱱ ᱜᱮᱭᱟ, ᱚᱱᱟ ᱚᱨᱠᱮᱥᱴᱨᱟ ᱴᱟᱺᱰᱤ ᱠᱟᱱ ᱜᱮᱭᱟ, ᱡᱟᱦᱟᱸ ᱨᱮ ᱩᱱᱠᱩ ᱪᱷᱟᱹᱯᱨᱤ ᱠᱚᱠᱚ ᱮᱱᱮᱡ ᱵᱟᱲᱟᱭ ᱠᱟᱱᱟ, ᱠᱩᱸᱰᱟᱹᱞ ᱠᱩᱸᱰᱟᱹᱞ ᱛᱮᱠᱚ ᱮᱱᱮᱡ ᱵᱟᱲᱟᱭ ᱠᱟᱱᱟ? ᱪᱮᱫ ᱚᱸᱰᱮ ᱠᱷᱚᱱ ᱜᱮ ᱩᱱᱠᱩ ᱫᱚ ᱟᱨᱦᱚᱸ ᱪᱷᱟᱹᱯᱨᱤ ᱠᱚᱠᱚ ᱩᱴᱷᱟᱹᱣ ᱤᱫᱤ ᱠᱚᱣᱟ ᱟᱨ ᱚᱱᱠᱟ ᱜᱮ ᱦᱤᱨᱳ ᱦᱤᱨᱳᱭᱤᱱ ᱠᱚ ᱵᱮᱱᱟᱣ ᱠᱚᱣᱟ? ᱡᱩᱫᱤ ᱩᱱᱤ ᱟᱵᱚ ᱥᱟᱱᱛᱟᱞ ᱯᱷᱤᱞᱢ ᱤᱱᱰᱟᱥᱴᱨᱤ ᱨᱮᱱ ᱦᱤᱨᱳᱭᱤᱱᱮ ᱵᱮᱱᱟᱣ ᱮᱱᱟ, ᱛᱚᱵᱮ ᱩᱱᱤ ᱫᱚ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱫᱚ ᱚᱠᱟ ᱰᱟᱦᱟᱨ ᱛᱮ ᱤᱫᱤ ᱠᱚᱣᱟᱭ? ᱩᱱᱤ ᱢᱟ ᱟᱡ ᱜᱮ ᱦᱩᱫᱤᱥ ᱵᱟᱹᱱᱩᱜ ᱛᱟᱭ ᱡᱮ ᱚᱠᱟᱴᱟᱜ ᱫᱚ ᱵᱟᱹᱲᱤᱡᱼᱟ, ᱚᱠᱟᱴᱟᱜ ᱫᱚ ᱱᱟᱯᱟᱭᱟ᱾ ᱢᱮᱱᱠᱷᱟᱱ ᱩᱱᱤ ᱪᱮᱫᱟᱜ ᱥᱮ ᱵᱟᱰᱟᱭ ᱠᱮᱫᱮᱭᱟᱠᱚ ᱦᱚᱲ, ᱟᱨ ᱵᱟᱹᱲᱤᱡ ᱢᱮᱱᱛᱮ ᱠᱚ ᱵᱟᱰᱟᱭ ᱠᱮᱫᱮᱭᱟ, ᱢᱚᱡᱽ ᱢᱮᱱᱛᱮ ᱫᱚ ᱵᱟᱠᱚ ᱵᱟᱰᱟᱭ ᱠᱟᱫᱮᱭᱟ᱾ ᱢᱮᱱᱠᱷᱟᱱ ᱩᱱᱠᱩ ᱯᱨᱚᱰᱭᱩᱥᱟᱨ ᱟᱨ ᱰᱟᱭᱨᱮᱠᱴᱚᱨᱟᱜ ᱟᱨ ᱡᱟᱦᱟᱸᱭ ᱚᱱᱟ ᱥᱮᱨᱮᱧ ᱨᱮᱱ ᱨᱟᱭᱴᱟᱨ ᱠᱟᱱᱟᱭ ᱥᱮ ᱡᱟᱦᱟᱸ ᱜᱮ ᱚᱱᱟ ᱠᱚ ᱵᱮᱱᱟᱣᱮᱫᱼᱟ ᱚᱱᱟ ᱮᱞᱵᱟᱢ, ᱩᱱᱠᱩᱣᱟᱜ ᱱᱚᱣᱟ ᱪᱮᱫ ᱦᱩᱫᱤᱥ ᱛᱟᱠᱚ ᱡᱮ ᱩᱱᱤ ᱚᱸᱰᱮ ᱠᱷᱚᱱ ᱠᱚ ᱩᱴᱷᱟᱹᱣ ᱤᱫᱤ ᱠᱮᱫᱮᱭᱟ? ᱪᱮᱫ ᱟᱵᱚ ᱥᱚᱢᱟᱡᱽ ᱨᱮ ᱥᱤᱠᱷᱱᱟᱹᱛ ᱮᱢ ᱥᱟᱱᱟᱭᱮᱫ ᱠᱚᱣᱟ ᱡᱮ ᱟᱵᱚᱨᱮᱱ ᱠᱩᱲᱤ ᱜᱤᱫᱽᱨᱟᱹ ᱫᱚ ᱚᱱᱠᱟ ᱜᱮᱠᱚ ᱵᱮᱱᱟᱜ ᱢᱟ ᱟᱨ ᱚᱱᱠᱟ ᱠᱚ ᱵᱮᱱᱟᱜ ᱢᱟ, ᱚᱱᱠᱟ ᱠᱚ ᱠᱟᱨᱛᱩᱛ ᱢᱟ, ᱟᱨ ᱚᱱᱠᱟ ᱠᱚ ᱠᱟᱨᱛᱩᱛ ᱞᱮᱠᱷᱟᱡ ᱟᱹᱰᱤ ᱥᱮᱬᱟ ᱦᱚᱲ ᱠᱚ ᱵᱮᱱᱟᱣ ᱜᱚᱫᱚᱜᱼᱟ? ᱢᱮᱱᱠᱷᱟᱱ ᱡᱟᱦᱟᱸᱭ ᱢᱟᱞᱟᱛᱤ ᱢᱩᱨᱢᱩ, ᱡᱟᱦᱟᱸᱭ ᱫᱚ ᱟᱹᱰᱤ ᱵᱮᱥ ᱮ ᱠᱟᱹᱢᱤ ᱟᱠᱟᱫ ᱛᱟᱵᱚᱱᱟ, ᱢᱤᱫᱴᱮᱱ ᱠᱩᱲᱤ ᱜᱤᱫᱽᱨᱟᱹ ᱞᱟᱹᱜᱤᱫ ᱢᱤᱫᱴᱮᱱ ᱟᱭᱠᱚᱱ ᱦᱚᱸᱭ ᱵᱮᱱᱟᱣ ᱟᱠᱟᱱᱟ ᱱᱤᱛᱚᱜ, ᱢᱤᱫᱴᱮᱱ ᱟᱵᱚᱨᱮᱱ ᱥᱤᱠᱷᱱᱟᱹᱛ ᱦᱚᱨᱮ ᱵᱮᱱᱟᱣ ᱟᱠᱟᱱᱟ᱾ ᱟᱵᱚ ᱩᱱᱤ ᱴᱷᱮᱱ ᱠᱷᱚᱱ ᱵᱚᱱ ᱥᱤᱠᱷᱱᱟᱹᱛᱚᱜ ᱠᱟᱱᱟ᱾ ᱩᱱᱤ ᱥᱤᱠᱷᱱᱟᱹᱛ ᱮ ᱮᱢᱟᱵᱚᱱ ᱠᱟᱱᱟ ᱡᱮ ᱢᱤᱫᱴᱮᱱ ᱟᱭᱳ ᱦᱚᱲ ᱡᱟᱦᱟᱸᱭᱟᱜ ᱦᱚᱵᱚᱨ ᱨᱮ ᱜᱤᱫᱽᱨᱟᱹ ᱢᱮᱱᱟᱭ ᱟᱨ ᱡᱟᱦᱟᱸᱭ ᱟᱹᱰᱤ ᱜᱟᱱ ᱟᱠᱚᱴ ᱛᱮ ᱜᱩᱡᱽᱨᱟᱹᱜ ᱠᱟᱱᱟ ᱥᱮ ᱯᱟᱨᱚᱢᱚᱜ ᱠᱟᱱᱟᱭ, ᱩᱱᱤ ᱦᱚᱸ ᱥᱚᱢᱟᱡᱽ ᱞᱟᱹᱜᱤᱫ ᱮᱱᱮᱢᱮ ᱮᱢ ᱫᱟᱲᱮᱭᱟᱜᱼᱟ᱾ ᱡᱟᱦᱟᱸ ᱫᱚ ᱵᱷᱟᱜᱮ ᱵᱷᱟᱜᱮ ᱦᱚᱲ ᱡᱟᱦᱟᱸᱭ ᱴᱷᱮᱡ ᱫᱚ ᱴᱟᱠᱟ ᱠᱟᱹᱣᱰᱤ ᱢᱮᱱᱟᱜᱼᱟ ᱟᱨ ᱵᱷᱟᱜᱮ ᱵᱷᱟᱜᱮ ᱠᱚᱲᱟ ᱡᱟᱦᱟᱸᱭ ᱫᱚ ᱚᱞ ᱯᱟᱲᱦᱟᱣ ᱟᱠᱟᱱᱟ ᱠᱚ, ᱢᱮᱱᱠᱷᱟᱱ ᱩᱱᱠᱩ ᱡᱟᱦᱟᱸ ᱡᱤᱱᱤᱥ ᱵᱟᱠᱚ ᱠᱟᱹᱢᱤ ᱫᱟᱲᱮ ᱟᱠᱟᱫᱼᱟ ᱥᱚᱢᱟᱡᱽ ᱞᱟᱹᱜᱤᱫ, ᱚᱱᱟ ᱩᱱᱤᱭ ᱠᱟᱹᱢᱤ ᱠᱮᱜᱼᱟ᱾ ᱢᱮᱱᱠᱷᱟᱱ ᱟᱵᱚᱨᱮᱱ ᱨᱟᱭᱴᱟᱨ, ᱰᱟᱭᱨᱮᱠᱴᱚᱨ ᱥᱮ ᱟᱨᱦᱚᱸ ᱥᱟᱱᱛᱟᱞᱤ ᱯᱷᱤᱞᱢ ᱤᱱᱰᱟᱥᱴᱨᱤ ᱨᱮᱱ ᱥᱮ ᱟᱨᱦᱚᱸ ᱮᱴᱟᱜ ᱠᱚ, ᱩᱱᱤ ᱫᱚ ᱯᱨᱚᱢᱳᱴ ᱞᱟᱹᱜᱤᱫ ᱫᱚ ᱵᱟᱠᱚ ᱪᱟᱞᱟᱣ ᱠᱟᱱᱟ᱾ ᱱᱤᱛᱚᱜ ᱫᱷᱟᱹᱵᱤᱡ ᱩᱱᱤ ᱴᱷᱮᱱ ᱯᱟᱞᱮ ᱧᱟᱯᱟᱢ ᱦᱚᱸ ᱵᱟᱠᱚ ᱧᱟᱯᱟᱢ ᱠᱟᱱᱟ, ᱡᱮ ᱩᱱᱤ ᱡᱮ ᱥᱟᱱᱛᱟᱞ ᱥᱚᱢᱟᱡᱽ ᱞᱟᱦᱟᱭ ᱞᱟᱹᱜᱤᱫ ᱛᱮ ᱢᱤᱫᱴᱮᱱ ᱟᱭᱠᱚᱱ ᱵᱚᱱ ᱵᱮᱱᱟᱣᱮᱭᱟ, ᱥᱮ ᱢᱤᱫᱴᱮᱱ ᱧᱮᱞ ᱞᱮᱠᱟᱱᱤᱡ ᱦᱚᱲ ᱵᱚᱱ ᱵᱮᱱᱟᱣᱮᱭᱟ, ᱡᱮᱢᱚᱱ ᱱᱩᱭᱟᱜ ᱠᱟᱛᱷᱟ ᱜᱚᱴᱟ ᱫᱩᱱᱤᱭᱟᱹ ᱨᱮᱱ ᱠᱚ ᱟᱸᱡᱚᱢ, ᱩᱱᱤ ᱵᱟᱵᱚᱫ ᱛᱮ ᱥᱮᱨᱮᱧ ᱵᱚᱱ ᱵᱮᱱᱟᱣᱟ ᱟᱨ ᱩᱱᱤ ᱚᱱᱟ ᱨᱮᱵᱚᱱ ᱞᱤᱰᱤᱝ ᱦᱚᱪᱚᱭᱮᱭᱟ, ᱚᱱᱟ ᱨᱮᱵᱚᱱ ᱟᱨᱴᱤᱥᱴ ᱵᱚᱱ ᱫᱚᱦᱚᱭᱮᱭᱟ᱾ ᱱᱚᱣᱟ ᱫᱚ ᱵᱟᱠᱚ ᱦᱩᱫᱤᱥ ᱟᱠᱟᱫᱼᱟ᱾ ᱛᱚᱵᱮ ᱱᱚᱰᱮ ᱚᱠᱟ ᱞᱮᱠᱟᱱ ᱰᱟᱦᱟᱨ ᱟᱵᱚ ᱵᱚᱱ ᱩᱫᱩᱜ ᱟᱠᱚ ᱠᱟᱱᱟ? ᱢᱮᱱᱟᱠᱚ ᱯᱷᱤᱞᱢ ᱫᱚ ᱡᱮ ᱥᱚᱢᱟᱡᱽ ᱨᱮᱱᱟᱜ ᱟᱹᱨᱥᱤ ᱠᱟᱱᱟ, ᱚᱱᱟᱨᱮ ᱡᱟᱦᱟᱸᱢ ᱧᱮᱞᱟ ᱚᱱᱟᱜᱮ ᱥᱚᱢᱟᱡᱽ ᱨᱮ ᱦᱩᱭᱩᱜ ᱠᱟᱱᱟ᱾ ᱛᱚᱵᱮ ᱚᱠᱟ ᱞᱮᱠᱟᱱ ᱟᱹᱨᱥᱤ ᱟᱯᱮ ᱯᱮ ᱡᱷᱟᱞᱠᱟᱣ ᱟᱠᱚ ᱠᱟᱱᱟ ᱥᱚᱢᱟᱡᱽ ᱨᱮᱱ ᱦᱚᱲ? ᱚᱠᱟ ᱞᱮᱠᱟᱱᱟᱜ ᱡᱤᱱᱤᱥ ᱯᱮ ᱩᱫᱩᱜ ᱟᱠᱚ ᱠᱟᱱᱟ? ᱪᱮᱫ ᱟᱯᱮ ᱱᱚᱣᱟ ᱩᱫᱩᱜ ᱥᱟᱱᱟᱭᱮᱫ ᱯᱮᱭᱟ ᱡᱮ ᱡᱟᱦᱟᱸ ᱦᱟᱸᱜ ᱚᱱᱠᱟ ᱠᱚ ᱮᱱᱮᱡ ᱠᱟᱱᱟ ᱩᱱᱠᱩ ᱜᱮ ᱦᱤᱨᱳ ᱦᱤᱨᱳᱭᱤᱱ ᱠᱚ ᱵᱮᱱᱟᱜᱼᱟ, ᱟᱨ ᱟᱢ ᱦᱟᱸᱜ ᱵᱷᱟᱹᱜᱤ ᱰᱟᱦᱟᱨ ᱨᱮ ᱢᱮᱱᱟᱢᱟ, ᱟᱢ ᱫᱚ ᱦᱤᱨᱳ ᱦᱤᱨᱳᱭᱤᱱ ᱵᱟᱢ ᱵᱮᱱᱟᱜᱼᱟ, ᱟᱢ ᱫᱚ ᱞᱟᱹᱴᱩ ᱦᱚᱲ ᱵᱟᱢ ᱵᱮᱱᱟᱜᱼᱟ, ᱟᱢ ᱫᱚ ᱦᱟᱸᱜ ᱵᱟᱠᱚ ᱠᱩᱥᱤᱭᱟᱢᱟ? ᱛᱚ ᱱᱚᱣᱟ ᱧᱮᱞ ᱠᱟᱛᱮ ᱢᱟ ᱟᱵᱚᱨᱮᱱ ᱱᱮᱠᱥᱴ ᱡᱮᱱᱟᱨᱮᱥᱚᱱ ᱡᱟᱦᱟᱸᱭ ᱠᱟᱱᱟ ᱠᱚ, ᱱᱮᱠᱥᱴ ᱡᱟᱦᱟᱸ ᱠᱩᱲᱤ ᱜᱤᱫᱽᱨᱟᱹ ᱠᱟᱱᱟ ᱠᱚ, ᱩᱱᱠᱩ ᱢᱟ ᱟᱹᱰᱤ ᱵᱟᱹᱲᱤᱡ ᱠᱚ ᱵᱮᱱᱟᱜ ᱟᱠᱚ᱾ ᱩᱱᱠᱩ ᱱᱚᱣᱟ ᱵᱟᱠᱚ ᱴᱷᱤᱠᱟᱹ ᱧᱟᱢᱟ ᱡᱮ ᱟᱞᱮ ᱫᱚ ᱦᱟᱸᱜ ᱱᱚᱣᱟ ᱫᱚ ᱵᱟᱹᱲᱤᱡ ᱞᱮ ᱠᱟᱹᱢᱤᱭᱮᱫᱼᱟ ᱥᱮ ᱢᱚᱡᱽ ᱞᱮ ᱠᱟᱹᱢᱤᱭᱮᱫᱼᱟ᱾ ᱱᱤᱛᱚᱜ ᱧᱮᱞᱚᱜᱚᱜ ᱠᱟᱱᱟ ᱚᱱᱟ ᱮᱞᱵᱟᱢ ᱨᱮ ᱩᱱᱤ ᱠᱩᱲᱤ ᱜᱤᱫᱽᱨᱟᱹ ᱠᱚ ᱦᱟᱛᱟᱣ ᱠᱮᱫᱮ ᱛᱮ ᱱᱤᱛᱚᱜ ᱟᱡ ᱨᱮᱱ ᱟᱭᱳᱼᱵᱟᱵᱟ, ᱟᱠᱚ ᱟᱹᱛᱩ ᱦᱚᱲ ᱡᱟᱦᱟᱸᱭ ᱵᱟᱹᱲᱤᱡ ᱠᱚ ᱦᱩᱫᱤᱥᱮᱫ ᱛᱟᱦᱮᱱᱟ, ᱩᱱᱠᱩ ᱦᱚᱸ ᱱᱤᱛᱚᱜ ᱢᱚᱱᱮᱨᱮ ᱯᱟᱞᱮ ᱩᱱᱟᱹᱜ ᱵᱟᱹᱲᱤᱡ ᱵᱟᱠᱚ ᱦᱩᱫᱤᱥᱮᱜᱼᱟ᱾ ᱩᱱᱠᱩ ᱠᱚ ᱢᱮᱱᱮᱫᱼᱟ, "ᱴᱷᱤᱠ ᱜᱮᱭ ᱠᱟᱹᱢᱤ ᱠᱮᱫ ᱛᱟᱞᱮᱭᱟ᱾" ᱢᱟᱲᱟᱝ ᱫᱚ ᱯᱟᱞᱮ ᱠᱚ ᱦᱩᱫᱤᱥ ᱞᱮᱫ ᱜᱮᱭᱟ, ᱵᱟᱹᱲᱤᱡ ᱮ ᱠᱟᱹᱢᱤ ᱞᱮᱜᱼᱟ, ᱱᱤᱛ ᱫᱚᱠᱚ ᱢᱮᱱᱮᱫᱼᱟ, "ᱴᱷᱤᱠ ᱜᱮᱭ ᱠᱟᱹᱢᱤ ᱠᱮᱫ ᱛᱟᱞᱮᱭᱟ᱾" ᱛᱚ ᱡᱟᱦᱟᱸ ᱵᱟᱹᱲᱤᱡ ᱟᱵᱚ ᱵᱚᱱ, ᱵᱟᱹᱲᱤᱡ ᱱᱚᱡᱚᱨ ᱛᱮ ᱡᱟᱦᱟᱸ ᱵᱚᱱ ᱧᱮᱞᱮᱫ ᱛᱟᱦᱮᱱᱟ, ᱚᱱᱟ ᱢᱚᱡᱽ ᱱᱚᱡᱚᱨ ᱛᱮ ᱱᱤᱛ ᱵᱚᱱ ᱧᱮᱞᱟ, ᱟᱨ ᱚᱱᱟ ᱵᱟᱹᱲᱤᱡᱟᱜ ᱫᱚ ᱟᱨᱠᱤ ᱵᱟᱹᱲᱛᱤ ᱤᱫᱤᱭᱟ᱾ ᱛᱚ ᱚᱱᱟ ᱤᱭᱟᱹᱛᱮ ᱤᱧ ᱫᱚ ᱱᱚᱣᱟ ᱜᱤᱧ ᱢᱮᱱᱟ, ᱡᱟᱦᱟᱸ ᱛᱤᱱᱟᱹᱜ ᱜᱮ ᱯᱷᱤᱞᱢ ᱤᱱᱰᱟᱥᱴᱨᱤ ᱨᱮᱱ ᱢᱮᱱᱟᱜ ᱯᱮ ᱛᱟᱵᱚᱱᱟ, ᱡᱟᱦᱟᱸ ᱛᱤᱱᱟᱹᱜ ᱯᱮ ᱠᱟᱹᱢᱤᱭᱮᱫ ᱛᱟᱵᱚᱱᱟ, ᱫᱟᱭᱟ ᱠᱟᱛᱮ ᱚᱱᱠᱟᱱ ᱦᱚᱲ ᱫᱚ ᱟᱞᱚᱯᱮ ᱯᱨᱚᱢᱳᱴ ᱠᱚ ᱛᱟᱵᱚᱱᱟ, ᱡᱟᱦᱟᱸᱭ ᱫᱚ ᱟᱵᱚ ᱥᱚᱢᱟᱡᱽ ᱵᱟᱹᱲᱤᱡ ᱰᱟᱦᱟᱨ ᱛᱮᱠᱚ ᱤᱫᱤᱭᱮᱫᱼᱟ᱾ ᱟᱨ ᱚᱱᱠᱟᱱ ᱦᱚᱲ ᱯᱨᱚᱢᱳᱴ ᱠᱚ ᱛᱟᱵᱚᱱ ᱯᱮ, ᱡᱟᱦᱟᱸᱭ ᱦᱚᱲ ᱟᱵᱚᱣᱟᱜ ᱢᱚᱡᱽ ᱰᱟᱦᱟᱨ ᱛᱮᱠᱚ ᱤᱫᱤᱭᱮᱫᱼᱟ᱾ ᱛᱚᱵᱮ ᱜᱮ ᱟᱵᱚᱣᱟᱜ ᱥᱚᱢᱟᱡᱽ ᱵᱟᱧᱪᱟᱜᱼᱟ, ᱛᱚᱵᱮ ᱜᱮ ᱟᱵᱚᱣᱟᱜ ᱟᱹᱨᱤᱪᱟᱹᱞᱤ ᱵᱟᱧᱪᱟᱜᱼᱟ, ᱛᱚᱵᱮ ᱜᱮ ᱟᱵᱚᱣᱟᱜ ᱡᱚᱛᱚᱣᱟᱜ ᱵᱟᱧᱪᱟᱜᱼᱟ᱾ ᱟᱨ ᱟᱵᱚ ᱵᱚᱱ ᱵᱟᱧᱪᱟᱣ ᱞᱮᱱᱠᱷᱟᱱ ᱟᱵᱚᱣᱟᱜ ᱟᱹᱨᱤᱪᱟᱹᱞᱤ, ᱥᱚᱢᱟᱡᱽ ᱟᱨ ᱡᱟᱦᱟᱸ ᱜᱮ ᱟᱵᱚᱣᱟᱜ ᱢᱮᱱᱟᱜ ᱛᱟᱵᱚᱱᱟ, ᱚᱱᱟ ᱠᱚ ᱵᱟᱧᱪᱟᱣ ᱞᱮᱱᱠᱷᱟᱱ ᱜᱮ ᱟᱯᱮᱭᱟᱜ ᱯᱷᱤᱞᱢ, ᱢᱟᱱᱮ ᱟᱵᱚᱣᱟᱜ ᱯᱷᱤᱞᱢ ᱤᱱᱰᱟᱥᱴᱨᱤ ᱦᱚᱸ ᱞᱟᱦᱟ ᱥᱮᱫ ᱪᱟᱞᱟᱣ ᱫᱟᱲᱮᱭᱟᱜᱼᱟ᱾ ᱪᱮᱫᱟᱜ ᱥᱮ ᱟᱵᱚ ᱡᱩᱫᱤ ᱱᱚᱝᱠᱟ ᱪᱷᱟᱹᱯᱨᱤ ᱜᱤᱨᱤᱭᱟᱵᱚᱱ, ᱦᱟᱺᱰᱤ ᱧᱩ ᱢᱟᱛᱟᱞᱚᱜᱼᱟ ᱵᱚᱱ, ᱛᱚ ᱤᱱᱠᱟ ᱤᱱᱠᱟ ᱛᱮᱢᱟ ᱟᱵᱚᱣᱟᱜ ᱵᱚᱝᱥᱚ ᱜᱮ ᱧᱩ ᱡᱚᱢ ᱛᱮ ᱪᱟᱵᱟᱜ ᱛᱟᱵᱚᱱᱟ, ᱧᱩ ᱧᱩ ᱛᱮ ᱪᱟᱵᱟᱜ ᱛᱟᱵᱚᱱᱟ, ᱜᱚᱡ ᱤᱫᱤᱜ ᱟᱵᱚᱱ᱾ ᱟᱨ ᱡᱩᱫᱤ ᱟᱵᱚ ᱵᱚᱱ ᱪᱟᱵᱟ ᱞᱮᱱᱠᱷᱟᱱ, ᱟᱵᱚᱣᱟᱜ ᱚᱥᱛᱤᱛᱛᱚ ᱜᱮ ᱪᱟᱵᱟ ᱞᱮᱱᱠᱷᱟᱱ, ᱟᱵᱚᱣᱟᱜ ᱟᱹᱨᱤᱪᱟᱹᱞᱤ ᱠᱚᱜᱮ ᱪᱟᱵᱟ ᱞᱮᱱᱠᱷᱟᱱ, ᱟᱵᱚ ᱫᱚ ᱚᱠᱟᱨᱮ, ᱟᱵᱚᱣᱟᱜ ᱥᱟᱱᱛᱟᱞ ᱜᱮᱵᱚᱱ ᱪᱟᱵᱟᱜᱼᱟ᱾ ᱟᱨ ᱥᱟᱱᱛᱟᱞ ᱵᱚᱱ ᱪᱟᱵᱟ ᱞᱮᱱᱠᱷᱟᱱ ᱚᱠᱟ ᱴᱷᱮᱡ ᱯᱷᱤᱞᱢ ᱤᱱᱰᱟᱥᱴᱨᱤ ᱫᱚ? ᱪᱮᱫᱟᱜ ᱥᱮ ᱟᱵᱚᱣᱟᱜ ᱯᱷᱤᱞᱢ ᱤᱱᱰᱟᱥᱴᱨᱤ ᱫᱚ ᱥᱟᱱᱛᱟᱞ ᱦᱚᱲ ᱛᱟᱞᱟ ᱛᱮᱜᱮ ᱪᱟᱞᱟᱜ ᱛᱟᱦᱮᱱᱟ᱾ ᱛᱚᱵᱮ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾